ᱛᱚ ᱦᱟᱭ ᱮᱵᱷᱨᱤᱣᱟᱱ, ᱡᱚᱛᱚ ᱠᱚ ᱡᱚᱦᱟᱨ ᱜᱮ᱾ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱟᱨ ᱛᱤᱦᱤᱧ ᱫᱚᱞᱮ ᱦᱮᱡ ᱟᱠᱟᱱᱟ ᱯᱤᱠᱱᱤᱠᱚᱜ᱾ ᱟᱨ ᱱᱚᱛᱮ ᱚᱱᱟ ᱤᱭᱟᱹ, ᱪᱮᱫ ᱠᱚ ᱢᱮᱛᱟᱜᱼᱟ ᱱᱚᱛᱮ ᱫᱚ ᱜᱟᱝᱜᱟ? ᱢᱚᱨᱟ ᱵᱟᱦᱟᱞ ᱥᱮ ᱵᱟᱥᱠᱮ ᱪᱚᱠ? ᱪᱮᱫ ᱪᱚ? ᱞᱟᱠᱲᱟ ᱥᱮᱫ, ᱱᱚᱣᱟ ᱢᱟᱥᱟᱝᱡᱳᱲᱤᱭᱟ ᱫᱟᱜ ᱱᱚᱛᱮ ᱦᱮᱡ ᱟᱠᱟᱱ, ᱚᱱᱛᱮ ᱜᱮ᱾ ᱩᱱᱠᱤᱱ ᱜᱤᱫᱽᱨᱟᱹ ᱫᱚ ᱦᱟᱱᱟ ᱫᱟᱜ ᱨᱮ ᱜᱟᱛᱮ ᱤᱭᱟᱹᱛᱮ ᱮᱠᱫᱚᱢ ᱚᱱᱛᱮ ᱠᱚ ᱪᱟᱞᱟᱣ ᱜᱚᱫ ᱱᱟ ᱦᱟᱱᱠᱩ᱾ ᱡᱟᱫᱟ ᱵᱷᱤᱛᱟᱨ ᱢᱟᱛ ᱜᱷᱩᱥᱚ᱾ ᱟᱫᱚ ᱦᱚᱲ ᱦᱚᱸ ᱚᱱᱛᱮ ᱠᱚ ᱯᱤᱠᱱᱤᱠᱚᱜ ᱠᱟᱱᱟ, ᱵᱟᱭ ᱤᱱᱟᱹᱜ ᱜᱟᱞᱟᱛ ᱠᱚ ᱠᱟᱹᱢᱤ ᱠᱟᱱᱟ᱾ ᱚᱱᱟ ᱠᱟᱪᱨᱟ ᱵᱟᱠᱚ ᱡᱮᱨᱮᱫ ᱦᱚᱴᱚ ᱠᱟᱜ ᱠᱟᱱᱟ᱾ ᱚᱸᱰᱮ ᱜᱮ ᱟᱞᱮ ᱦᱚᱸᱞᱮ ᱡᱚᱜ ᱥᱟᱯᱷᱟ ᱠᱮᱫᱟ᱾ ᱦᱚᱸᱜᱼᱚᱭ ᱚᱱᱟ ᱫᱟᱨᱮ ᱴᱷᱮᱡ ᱴᱷᱤᱠᱟᱱᱟ ᱞᱮ ᱵᱮᱱᱟᱣ ᱠᱮᱫᱟ᱾ ᱜᱟᱝᱜᱟ ᱫᱚ ᱦᱟᱱᱮ ᱠᱟᱪᱨᱟ ᱮᱴᱟᱜ ᱦᱚᱲᱟᱜ ᱮ ᱡᱩᱞ ᱛᱟᱠᱚ ᱠᱟᱱᱟ᱾ ᱦᱮᱸ, ᱯᱮᱸᱭᱟᱡᱽ ᱫᱚ ᱡᱚᱛᱚ ᱜᱮ᱾ ᱡᱤᱞ ᱠᱚ, ᱡᱤᱞ ᱞᱮ ᱩᱛᱩᱭᱟ᱾ ᱟᱨ ᱫᱟᱠᱟ ᱩᱛᱩ ᱦᱚᱸ ᱯᱮᱸᱭᱟᱡᱽ ᱠᱚ ᱜᱮᱫ ᱮᱫ ᱠᱟᱱᱟ᱾ 1 ᱠᱤᱞᱳ ᱯᱮᱸᱭᱟᱡᱽ ᱵᱮᱱ ᱦᱟᱛᱟᱣ ᱠᱟᱜᱼᱟ ᱥᱮ ᱛᱤᱱᱟᱹᱜ? ᱟᱹᱰᱤ ᱠᱚᱢ ᱦᱩᱭᱮᱱᱟ᱾ ᱜᱟᱝᱜᱟ ᱵᱟᱹᱵᱩ ᱡᱩᱞ ᱥᱟᱯᱷᱟᱭᱮᱫ ᱠᱟᱱ ᱛᱟᱞᱮᱭᱟ᱾ ᱟᱨ ᱤᱭᱟᱹ ᱯᱨᱚᱠᱟᱥ ᱵᱟᱹᱵᱩ ᱫᱚ ᱦᱟᱱᱮ ᱦᱟᱱᱛᱮ ᱨᱮ ᱥᱮᱸᱜᱮᱞ ᱮ ᱞᱟᱜᱟᱣᱮᱫ ᱠᱟᱱ ᱛᱟᱞᱮᱭᱟ᱾ ᱛᱚᱵᱮ ᱞᱮ ᱤᱥᱤᱱ ᱵᱟᱥᱟᱝ ᱮᱦᱚᱵ ᱞᱮᱱ ᱜᱮ᱾ ᱱᱚᱜᱼᱚᱭ ᱯᱤᱠᱱᱤᱠ ᱞᱮ ᱦᱮᱡ ᱠᱟᱱᱟ᱾ ᱢᱩᱱᱤ ᱫᱤᱫᱤ ᱦᱚᱸᱭ ᱦᱮᱡ ᱠᱟᱱᱟ, ᱠᱮᱢᱨᱟᱢᱮᱱ ᱠᱟᱱᱟᱭ ᱢᱩᱱᱤ ᱫᱤᱫᱤ ᱫᱚ᱾ ᱢᱚᱥᱤ ᱛᱟᱞᱮ ᱞᱮ ᱦᱮᱡ ᱠᱟᱱᱟ ᱯᱩᱨᱟᱹ᱾ ᱟᱨ ᱱᱚᱛᱮ ᱨᱮ ᱦᱮᱱᱟᱜ ᱞᱮᱭᱟ᱾ ᱠᱩᱠᱤᱝ ᱨᱮᱧ ᱵᱷᱤᱲᱟᱹᱣ ᱠᱟᱱᱟ᱾ ᱱᱚᱜᱼᱚᱭ᱾ देखो, देखो, बाबू लोग क्या कर रहे हैं, देखो इधर। अरे, सारा प्लेट हम लोग खाएंगे क्या? मैं ज्यादा मत ले जा। दो गो क्या? कहाँ लेके जा रहे हो? दो गो था, दो गो था। ᱢᱟᱥᱮ ᱮᱢ ᱰᱟᱞᱟ ᱛᱟᱵᱚᱱ᱾ ᱦᱮᱸ, ᱚᱱᱟ ᱞᱩᱭᱦᱟᱹ ᱨᱮ ᱩᱵ ᱩᱛᱟᱹᱨ ᱢᱮ᱾ ᱵᱮᱥᱤ ᱡᱚᱜᱟᱲ᱾ ᱟᱨ ᱯᱩᱨᱟᱹ ᱚᱲᱟᱜ ᱨᱮᱭᱟᱜ ᱜᱮᱞᱮ ᱟᱹᱜᱩ ᱩᱛᱟᱹᱨ ᱠᱮᱫᱟ᱾ ᱛᱤᱱᱟᱹᱜ ᱮᱢ ᱩᱪᱟᱹᱲ ᱱᱟᱪᱟᱲ ᱵᱟᱲᱟᱭᱟ, ᱦᱳᱭ᱾ ᱟᱫᱚ ᱚᱸᱰᱮ ᱜᱮ ᱤᱫᱤ ᱯᱮ᱾ ᱡᱚᱡᱚᱢ ᱱᱟᱠᱷᱟ ᱪᱟᱞᱟᱜ ᱢᱮ, ᱦᱮᱸ᱾ ᱫᱤᱫᱤ, ᱢᱚᱡᱽ ᱛᱮᱢ ᱠᱮᱢᱮᱨᱟ ᱞᱮᱭᱟ, ᱵᱩᱡᱷᱟᱹᱣ? ᱮᱠᱫᱚᱢ ᱤᱭᱩᱴᱤᱭᱩᱵ ᱨᱮᱯᱮ ᱵᱷᱟᱭᱨᱟᱞᱚᱜᱼᱟ ᱛᱤᱦᱤᱧ ᱫᱚ᱾ ᱱᱚᱛᱮ ᱨᱮ ᱪᱩᱞᱦᱟᱹ ᱫᱚᱞᱮ ᱟᱹᱜᱩ ᱠᱮᱫᱟ, ᱢᱤᱫᱴᱮᱡ ᱫᱚ ᱩᱛᱩᱭ ᱞᱟᱹᱜᱤᱫ ᱫᱚ᱾ ᱪᱮᱫᱟᱜ ᱮᱢ ᱜᱮᱫ ᱫᱟ? ᱟᱞᱚᱢ ᱜᱮᱫᱟ, ᱵᱟᱨᱭᱟ ᱥᱟᱨᱮᱡ ᱠᱟᱱ ᱛᱟᱦᱮᱸᱫ ᱛᱚ᱾ ᱪᱮᱫ ᱮᱢ ᱜᱮᱫ ᱠᱮᱫᱟ? ᱚᱱᱟ ᱢᱟ ᱥᱟᱨᱮᱡ ᱟᱠᱟᱫ᱾ ᱦᱮᱸ, ᱢᱟ ᱟᱫᱚ ᱵᱟᱝ ᱪᱤᱠᱟᱹᱜᱼᱟ᱾ ᱟᱨᱮ, ᱳ ᱥᱟᱞᱟᱫ ᱵᱚ ᱡᱚᱢ ᱠᱮᱭᱟ ᱪᱤᱠᱟᱹᱛᱮ? ᱟᱫᱚ ᱱᱚᱣᱟ ᱡᱚᱢ ᱦᱚᱸ᱾ ᱱᱚᱝᱠᱟ ᱡᱷᱟᱹᱞ ᱡᱷᱟᱹᱞ ᱜᱮᱵᱚᱱ ᱡᱚᱢᱟ᱾ ᱚᱱᱟᱛᱮᱧ ᱢᱮᱛᱟ ᱫᱮ, ᱜᱮᱫ ᱫᱷᱩᱱ ᱨᱮ ᱦᱮᱱᱟᱭᱟ, ᱦᱮᱱᱟᱭᱟ ᱱᱩᱭ ᱫᱚ᱾ ᱤᱧ ᱢᱮᱱᱫᱟ, ᱦᱚᱸᱜᱼᱚᱭ ᱱᱚᱣᱟ ᱯᱞᱟᱥᱴᱤᱠ ᱨᱤᱧ ᱫᱚᱦᱚ ᱞᱮᱫ ᱤᱧ ᱢᱟ᱾ ᱤᱭᱟᱹ ᱵᱟᱞᱟ, ᱢᱚᱛᱞᱚᱵ ᱡᱚᱢ ᱞᱟᱹᱜᱤᱫ᱾ ᱦᱮᱸ᱾ ᱚᱠᱟᱴᱟᱜ ᱱᱚᱣᱟ ᱨᱮ ᱟᱞᱩ ᱪᱚᱠᱷᱟ ᱨᱮᱦᱚᱸ ᱱᱟᱦᱟᱜ ᱞᱟᱜᱟᱣ ᱦᱩᱭᱩᱜ ᱜᱮᱭᱟ ᱛᱚ᱾ ᱢᱟ, ᱟᱢ ᱤᱧ ᱠᱟᱹᱢᱤ ᱠᱚ ᱞᱟᱜᱟᱣ ᱠᱟᱱ ᱛᱟᱞᱮᱭᱟ ᱦᱟᱱᱠᱩ᱾ ᱟᱨ ᱱᱤᱛᱚᱜ ᱢᱟ ᱱᱚᱛᱮ ᱢᱟ ᱥᱤᱛᱩᱝ ᱵᱟᱝ ᱠᱟᱱ, ᱠᱤᱪᱨᱤᱡ ᱜᱮ ᱡᱚᱝ ᱮᱱ᱾ ᱱᱚᱣᱟ ᱢᱟ ᱟᱹᱞᱩᱭ ᱦᱟᱛᱟᱣ ᱟᱹᱜᱩ ᱠᱟᱜ ᱠᱟᱦᱟ ᱫᱤᱫᱤ᱾ ᱦᱚᱨᱤᱫ ᱦᱩᱭᱩᱜᱼᱟ᱾ ᱚ, ᱱᱤᱛᱚᱜ ᱫᱚ ᱱᱟᱥᱮᱱᱟᱜ ᱜᱟᱛᱮ ᱞᱮᱱᱠᱷᱟᱱ ᱱᱩᱭ ᱠᱚᱲᱟ ᱫᱚ ᱨᱮᱸᱜᱮᱡ ᱞᱮᱭᱟ, ᱥᱮᱛᱟᱜ ᱠᱷᱚᱱ ᱵᱟᱭ ᱡᱚᱢ ᱠᱟᱜ ᱛᱟᱞᱮ ᱛᱟᱦᱮᱱᱟ᱾ ᱪᱮᱫ? ᱵᱟᱹᱴᱤ, ᱦᱟᱸᱰᱮ ᱠᱷᱚᱡ, ᱦᱟᱝ? ᱦᱮᱸ᱾ ᱢᱟ, ᱯᱟᱴᱟ ᱥᱩᱛᱤ ᱛᱟᱵᱚᱱ ᱢᱮ᱾ ᱟᱨ ᱱᱚᱱᱛᱮ ᱨᱮ ᱱᱤᱛᱚᱜ ᱫᱚ ᱠᱷᱤᱨ ᱞᱮ ᱟᱹᱜᱩ ᱛᱚᱨᱟ ᱠᱟᱜᱼᱟ, ᱛᱚ ᱚᱱᱟᱜᱮ ᱡᱚᱢ ᱦᱩᱭᱩᱜᱼᱟ᱾ ᱠᱷᱤᱨ? ᱜᱷᱟᱱᱴᱟ ᱢᱮᱥᱟᱞᱮ ᱥᱮ ᱱᱚᱝᱠᱟ ᱱᱚᱝᱠᱟ? ऐसे ही दे दो बाबू को। हाँ, अभी नहीं, हमको भी ऊपर वाला ही दे दो। अरे, हमको ज़्यादा नहीं चाहिए। ज़्यादा नहीं चाहिए उतना। उसमें प्लास्टिक चम्मच है, झोला में लाए। हाँ, हाँ, हमको पता है किसका है। ᱚᱱᱛᱮ ᱨᱮ ᱪᱤᱠᱮᱱ ᱮ ᱟᱹᱨᱩᱵᱮ ᱠᱟᱱ ᱛᱟᱞᱮᱭᱟ᱾ ᱟᱨ ᱫᱟᱠᱟ ᱫᱚ ᱪᱮᱫᱟᱜ ᱵᱟᱵᱚ ᱠᱩᱞᱟᱹᱜᱼᱟ? ᱪᱟᱵᱟᱭᱟᱵᱚ ᱥᱮ ᱵᱟᱵᱚ ᱪᱟᱵᱟᱭᱟ? ᱜᱤᱫᱽᱨᱟᱹ ᱢᱟ ᱵᱟᱠᱚ ᱡᱚᱢ᱾ ᱦᱚᱲ ᱠᱚ ᱦᱤᱡᱩᱜ ᱠᱟᱱ ᱜᱮᱭᱟ ᱯᱤᱠᱱᱤᱠ ᱠᱚ ᱟᱨ ᱩᱱᱠᱩ᱾ ᱟᱨ ᱱᱩᱠᱩ ᱜᱤᱫᱽᱨᱟᱹ ᱫᱚ ᱥᱮ ᱡᱮᱥᱮ ᱱᱚᱰᱮ ᱞᱮ ᱦᱮᱡ ᱮᱱᱟ, ᱛᱷᱚᱲᱟ ᱠᱚ ᱫᱟᱹᱲ ᱵᱟᱲᱟ ᱠᱮᱫᱟ, ᱛᱚ ᱱᱚᱜᱼᱚᱭ ᱨᱮᱸᱜᱮᱡ ᱮᱫ ᱠᱚᱣᱟ᱾ ᱟᱨ ᱚᱲᱟᱜ ᱨᱮᱢᱟ ᱡᱚᱵ ᱱᱟᱥᱛᱟ ᱢᱮᱛᱟ ᱠᱚ ᱠᱟᱱ ᱛᱟᱦᱮᱸᱫ, ᱛᱚ ᱨᱮᱸᱜᱮᱡ ᱜᱮ ᱵᱟᱝ ᱨᱮᱸᱜᱮᱡ ᱮᱫ ᱠᱚ ᱛᱟᱦᱮᱱᱟ᱾ ᱛᱚ ᱮᱱᱦᱚᱸ ᱵᱤᱡᱚᱭ ᱚᱱᱟ ᱚᱲᱟᱜ ᱨᱮ ᱵᱮᱱᱟᱣᱟᱜ ᱱᱟᱥᱛᱟ ᱜᱮᱞᱮ ᱟᱹᱜᱩ ᱛᱚᱨᱟ ᱞᱮᱫᱟ, ᱢᱩᱲᱤ, ᱜᱷᱩᱜᱽᱱᱤ ᱟᱨ ᱠᱷᱤᱨ, ᱛᱚ ᱚᱱᱟ ᱠᱚ ᱡᱚᱢᱮᱫ ᱠᱟᱱᱟ ᱡᱚᱛᱚ ᱦᱚᱲ᱾ ᱜᱟᱹᱰᱤ ᱢᱟᱵᱚ ᱟᱹᱜᱩᱭᱮᱫ ᱠᱟᱱ ᱜᱮ, ᱢᱟᱹᱪᱤ ᱛᱟᱱᱮ ᱚᱱᱮ ᱢᱟᱹᱪᱤ, ᱢᱚᱲᱦᱟ ᱢᱟᱹᱪᱤ᱾ ᱯᱨᱚᱠᱟᱥ ᱵᱟᱹᱵᱩᱭ ᱩᱛᱩᱭ ᱛᱟᱞᱮᱭᱟ, ᱯᱨᱚᱠᱟᱥ᱾ ᱦᱮᱸ, ᱵᱟᱠᱚ ᱡᱮᱨᱮᱫ ᱟᱠᱟᱱᱟ, ᱚᱱᱟ ᱠᱚ ᱜᱟᱱᱫᱟ ᱜᱮᱠᱚ ᱵᱚᱞᱮ ᱵᱟᱹᱜᱤ ᱦᱚᱴᱚ ᱟᱠᱟᱱᱟ᱾ ᱚᱱᱛᱮ ᱟᱞᱮ ᱠᱷᱚᱱ ᱱᱟᱛᱮ ᱥᱮᱫ ᱦᱚᱸ ᱩᱱᱠᱩ ᱠᱚ ᱦᱮᱡ ᱮᱱᱟ ᱦᱚᱲ᱾ ᱟᱵᱚ ᱵᱷᱤᱰᱤᱭᱳ ᱵᱚᱱ ᱰᱟᱞᱟᱣ ᱤᱱᱟᱹ ᱠᱷᱟᱡ ᱠᱚ ᱞᱟᱭᱤᱠ ᱛᱟᱵᱚᱱᱟ ᱡᱟᱹᱥᱛᱤ᱾ ᱦᱮᱸ, ᱱᱩᱠᱩ ᱫᱚ ᱛᱤᱱᱟᱹᱜ ᱢᱚᱡᱽ᱾ ᱦᱮᱸ, ᱚᱱᱟ ᱥᱟᱯᱷᱟᱭ ᱫᱟᱠᱚ ᱡᱚᱛᱚ᱾ ᱵᱟᱝ, ᱮᱭᱥᱮ ᱦᱚᱸ ᱵᱚᱞᱮ ᱤᱭᱟᱹ ᱡᱟᱹᱨᱩᱲ ᱠᱟᱱ ᱜᱮᱭᱟ᱾ ᱟᱵᱚ ᱫᱚ ᱡᱟᱦᱟᱸ ᱴᱷᱮᱡ ᱵᱚ ᱪᱟᱞᱟᱜᱼᱟ, ᱩᱱᱠᱩ ᱥᱟᱯᱷᱟ ᱦᱚᱴᱚ ᱠᱟᱜ ᱠᱟᱱ ᱜᱮᱭᱟ ᱵᱚ᱾ ᱱᱟᱥᱛᱟᱣ ᱠᱟᱱ᱾ ᱟᱨ ᱯᱨᱚᱠᱟᱥ ᱫᱚ ᱵᱟᱞᱮ ᱡᱚᱢ ᱦᱚᱪᱚ ᱠᱟᱫᱮᱭᱟ᱾ ᱢᱩᱲᱤ ᱜᱷᱩᱜᱽᱱᱤ ᱡᱚᱢ ᱟᱹᱜᱩ ᱠᱟᱜ ᱚᱲᱟᱜ ᱠᱷᱚᱡ᱾ ᱤᱭᱟᱹᱜ ᱠᱟᱱᱟ, ᱦᱮᱸ, ᱯᱮᱸᱭᱟᱡᱽ ᱤᱥᱤᱱᱚᱜ ᱠᱟᱱᱟ᱾ ᱚᱸᱰᱮ ᱠᱚ ᱨᱚ ᱠᱮᱫ ᱠᱚᱣᱟ ᱥᱮ ᱪᱤᱠᱮᱱ ᱦᱚᱸ? ᱦᱮᱸ᱾ ᱚ, ᱚᱱᱟᱛᱮ ᱴᱟᱭᱤᱢ ᱞᱟᱜᱟᱣ ᱮᱱᱟ, ᱦᱟᱝ? ᱟᱹᱱᱦᱟᱹ ᱜᱷᱟᱹᱲᱤᱡ ᱵᱟᱹᱠᱤᱱ ᱦᱤᱡᱩᱜ ᱠᱟᱱᱟ᱾ ᱨᱚ ᱵᱟᱞᱟ, ᱛᱤᱦᱤᱧ ᱫᱚ ᱪᱩᱞᱦᱟᱹ ᱨᱮ ᱤᱥᱤᱱ ᱵᱟᱞᱟ᱾ ᱦᱟᱱᱮ ᱢᱚᱥᱞᱟ ᱞᱟᱜᱟᱣ ᱢᱮ, ᱤᱥᱤᱱᱚᱜᱼᱟ ᱥᱚᱸᱜᱮ ᱛᱮ ᱡᱚᱱᱚᱢ᱾ ᱯᱟᱱᱟᱦᱤ ᱵᱮᱱ ᱦᱚᱨᱚᱜ ᱠᱟᱛᱮ ᱵᱟᱵᱮᱱ ᱫᱩᱲᱩᱵᱚᱜ ᱠᱟᱱᱟ᱾ ᱦᱮᱸ, ᱞᱟᱹᱥᱩᱱ ᱟᱫᱟ ᱠᱚ ᱡᱚᱛᱚ ᱴᱷᱤᱠ ᱜᱮᱭᱟ᱾ ᱚᱱᱟᱛᱮ ᱢᱚᱥᱞᱟ ᱫᱚ ᱚᱲᱟᱜ ᱠᱷᱚᱡ ᱞᱮ ᱨᱤᱫ ᱟᱹᱜᱩ ᱠᱟᱜᱼᱟ᱾ ᱦᱩᱭᱩᱜ ᱛᱟᱢᱟ᱾ ᱤᱧᱟᱹᱜ ᱫᱚ ᱥᱩᱨᱩᱡ ᱥᱩᱨᱩᱡ ᱢᱟᱸᱫᱟ ᱜᱮ ᱵᱟᱝ ᱪᱟᱵᱟᱜ ᱠᱟᱱᱟ᱾ ᱟᱨ ᱩᱱᱟᱹᱜ ᱥᱤᱛᱩᱝ ᱠᱮᱫ ᱠᱚ ᱛᱟᱞᱮᱭᱟ ᱱᱩᱠᱩ, ᱥᱟᱱᱟᱢ ᱦᱚᱲ ᱱᱚᱣᱟ ᱫᱟᱨᱮ ᱦᱟᱱᱟ ᱱᱟᱠᱷᱟ ᱠᱚ ᱪᱟᱞᱟᱣ ᱪᱟᱵᱟᱭᱮᱱᱟ᱾ ᱦᱟᱱᱠᱩ ᱛᱚᱨᱟ᱾ ᱟᱨ ᱱᱩᱠᱤᱱ ᱠᱚᱲᱟ ᱫᱚ ᱫᱟᱜ ᱥᱮᱫ ᱠᱤᱱ ᱪᱟᱞᱟᱣ ᱞᱮᱱᱟ, ᱟᱨ ᱫᱟᱜ ᱥᱮᱫ ᱢᱟᱱᱮ ᱦᱟᱱᱟ ᱫᱟᱜ ᱱᱟᱠᱷᱟ ᱴᱟᱺᱰᱤ ᱛᱮ ᱫᱚ ᱵᱟᱝ᱾ ᱵᱟᱹᱵᱩ, ᱫᱟᱜ ᱥᱮᱫ ᱴᱟᱺᱰᱤ ᱛᱮ᱾ ᱛᱷᱚᱲᱟ ᱥᱟ ᱯᱟᱱᱤ ᱦᱮ ᱨᱮ, ᱪᱟᱵᱷᱩᱝ ᱦᱚ ᱨᱟᱦᱟ ᱦᱮ᱾ ᱛᱷᱚᱲᱟ ᱜᱟᱱ ᱫᱟᱜ ᱨᱮ ᱦᱟᱱᱮ ᱚᱸᱰᱮ ᱩᱱᱠᱩ ᱠᱚᱲᱟ ᱦᱚᱲ ᱠᱚ ᱫᱚᱱ ᱛᱷᱟᱠᱟᱣ ᱠᱟᱱᱟ ᱠᱚᱢᱮᱰᱤ᱾ ᱛᱤᱱᱟᱹᱜ ᱞᱚᱥᱚᱫ ᱨᱮᱜᱮ ᱪᱟᱵᱟᱭᱮᱱᱟ, ᱦᱮᱸ᱾ ᱚᱱᱮ ᱚᱱᱟ ᱫᱷᱤᱨᱤ ᱠᱷᱚᱡ ᱵᱚᱞᱮ ᱫᱚᱱ ᱠᱮᱫᱟ ᱦᱟᱹᱱᱤ ᱛᱮ ᱦᱟᱹᱱᱤ᱾ ᱦᱮᱸ, ᱚᱸᱰᱮ ᱜᱮᱵᱚ ᱡᱮᱨᱮᱜᱼᱟ᱾ ᱥᱤᱛᱩᱝ ᱫᱤᱱ ᱫᱚ ᱯᱤᱠᱱᱤᱠ ᱫᱚ ᱦᱤᱡᱩᱜᱼᱟ᱾ ᱠᱤᱱ ᱫᱚᱠᱤᱱ ᱥᱟᱯᱷᱟᱭᱮᱫᱟ, ᱟᱠᱚ ᱠᱚ ᱡᱚᱢ ᱠᱮᱫᱟ ᱥᱮ ᱚᱸᱰᱮ, ᱟᱫᱚ ᱚᱱᱟ ᱠᱤᱱ ᱥᱟᱯᱷᱟᱭᱮᱫ ᱠᱟᱱᱟ᱾ ᱮ, ᱟᱨᱟᱢ, ᱟᱨᱟᱢ ᱥᱮ᱾ ᱟᱨᱟᱢ, ᱟᱨᱟᱢ ᱥᱮ, ᱟᱨᱟᱢ, ᱟᱨᱟᱢ ᱥᱮ᱾ ᱠᱷᱟᱣ ᱫᱤᱫᱤ ᱛᱩᱢ ᱵᱷᱤ᱾ ᱟᱢ ᱦᱚᱸ ᱯᱨᱚᱠᱟᱥ ᱡᱚᱢ ᱢᱮ ᱦᱟᱸᱜ᱾ ᱦᱮᱸ, ᱢᱟ ᱜᱷᱟᱱᱴᱟᱭ ᱢᱮ᱾ ᱦᱮᱰᱮᱡᱚᱜ ᱠᱟᱱᱟ ᱥᱮ ᱵᱟᱝ? ᱠᱟᱹᱪᱷᱩ ᱡᱚᱜ ᱧᱚᱜ ᱢᱮ ᱱᱟᱦᱟᱜ᱾ ᱫᱷᱩᱨᱤᱭᱮᱱᱟ᱾ ᱵᱟᱝ ᱵᱟᱥᱟᱝ ᱟᱠᱟᱱ ᱛᱟᱵᱚᱱ ᱫᱚ᱾ ᱦᱟᱱᱛᱮ ᱠᱷᱚᱡ ᱦᱚᱭ ᱫᱟ ᱛᱚ, ᱱᱚᱛᱮ ᱵᱟᱝ᱾ ᱥᱟᱦᱟᱱ ᱜᱮ ᱵᱟᱝ ᱡᱩᱞᱩᱜ ᱠᱟᱱᱟ ᱢᱮᱱᱛᱮ ᱠᱟᱱᱟ᱾ ᱫᱤᱫᱤ, ᱱᱚᱛᱮ ᱴᱤᱭᱟᱹ ᱠᱚ ᱴᱷᱤᱠᱟᱹᱣᱟ᱾ ᱱᱚᱣᱟ ᱫᱚ ᱠᱷᱟᱹᱞᱤ ᱢᱩᱸᱰᱷᱟᱹ᱾ ᱱᱚᱣᱟ ᱞᱚᱥᱚᱫ ᱫᱟ, ᱟᱫᱚ ᱮᱱᱟᱱ ᱠᱷᱚᱡ ᱡᱩᱞ ᱜᱮ ᱵᱟᱝ ᱡᱩᱞᱩᱜ ᱠᱟᱱᱟ᱾ ᱵᱚᱞᱮ ᱢᱤᱫ ᱫᱷᱟᱣ ᱦᱮᱰᱮᱡ ᱮᱦᱚᱵ ᱞᱮᱱ ᱜᱮ᱾ ᱱᱚᱣᱟ ᱠᱚ ᱥᱟᱦᱟᱱ ᱫᱚ ᱵᱚ ᱤᱫᱤ ᱨᱩᱣᱟᱹᱲᱟ, ᱨᱚᱦᱚᱲ ᱦᱚᱪᱚᱭᱟ ᱦᱟᱸᱰᱮ ᱦᱟᱸᱜ᱾ ᱤᱫᱤᱭᱟᱵᱚᱱ ᱦᱟᱸᱜ ᱡᱚᱛᱚ ᱵᱚᱱ, ᱵᱟᱵᱚᱱ ᱤᱭᱟᱹᱭᱟ᱾ ᱱᱤᱛᱚᱜ ᱚᱱᱟ ᱦᱟᱛᱟᱣ ᱣᱟᱞᱟ ᱫᱚ ᱨᱚᱦᱚᱲ ᱜᱮᱭᱟ᱾ ᱦᱚᱸᱜᱼᱚᱭ ᱱᱚᱣᱟᱴᱟᱜ ᱫᱚ ᱯᱟᱴᱠᱟ ᱥᱟᱜᱮᱱ ᱠᱤᱱ ᱦᱟᱛᱟᱣ ᱠᱮᱫᱟ, ᱡᱟᱦᱟᱸ ᱞᱮᱠᱟᱱᱟᱜ ᱠᱤᱱ ᱧᱟᱢ ᱠᱮᱫᱟ, ᱠᱤᱱ ᱟᱹᱜᱩ ᱠᱮᱫᱟ᱾ ए बाबू, चप्पल को मत साफ करो अभी, फिर तुम गंदा तो करेगा ही। ᱱᱩᱭ ᱫᱚ ᱪᱟᱯᱚᱞ ᱮ ᱥᱟᱯᱷᱟ ᱛᱷᱟᱠᱟᱣ ᱠᱟᱱᱟ᱾ वहाँ मत जा बेटा, वहीं पे तो कांच है बाबू, वहाँ मत चलो, वहीं कांच है वहाँ पर। इधर है, इधर देखो, देखो तो। ᱫᱮ ᱱᱚᱛᱮ ᱜᱮ, ᱱᱚᱛᱮ ᱨᱮ ᱵᱚ ᱟᱴᱮᱫᱟ ᱥᱮ ᱛᱚᱵᱮ᱾ ᱛᱟᱦᱮᱸ ᱦᱚᱪᱚ ᱚᱸᱰᱮ ᱜᱮ᱾ ᱵᱟᱝ, ᱟᱴᱮᱫ ᱫᱚ ᱨᱮᱭᱟᱲᱟ ᱚᱸᱰᱮ ᱜᱮ ᱢᱤᱫ ᱜᱷᱟᱹᱲᱤᱡ ᱵᱟᱫ, ᱦᱮᱸ᱾ ᱱᱚᱸᱰᱮ ᱫᱚ ᱟᱹᱰᱤ ᱜᱷᱟᱹᱲᱤᱡ ᱵᱟᱵᱚᱱ ᱛᱟᱦᱮᱸ ᱫᱟᱲᱮᱭᱟᱜᱼᱟ᱾ ᱦᱮᱸ? 12 ᱢᱟ ᱵᱟᱡᱟᱣᱮᱱ᱾ 12 ᱵᱟᱡᱟᱢ ᱵᱚ ᱦᱮᱡ ᱥᱮᱴᱮᱨ ᱠᱟᱱ᱾ अरे, इसका ढक्कन कहाँ गया? ᱱᱚᱜᱼᱚᱭ ᱛᱟᱦᱞᱮ ᱰᱷᱟᱠᱠᱟᱱ ᱱᱚᱣᱟ ᱨᱮᱭᱟᱜ᱾ ᱦᱮᱸ, ᱛᱚᱞ ᱠᱟᱜ ᱢᱮ, ᱵᱟᱠᱷᱟᱱ ᱢᱟᱹᱭᱞᱟᱹᱜᱼᱟ ᱚᱱᱟ ᱫᱚ᱾ ᱟᱨ ᱛᱷᱚᱲᱟ ᱜᱟᱱ ᱦᱚᱸ ᱪᱮᱫᱟᱜ ᱪᱟᱞᱟᱜᱼᱟ, ᱦᱟᱝ? ᱚᱱᱟᱛᱮ ᱡᱚᱛᱚ ᱪᱟᱴᱚᱜ ᱪᱟᱴᱚᱜ ᱛᱮ ᱡᱚᱢ ᱡᱚᱢ ᱵᱟᱝ᱾ खाना वेस्ट नहीं करना। ᱦᱮᱸ, ᱟᱪᱪᱷᱟ᱾ ᱵᱟᱨ ᱦᱚᱲ ᱛᱮ ᱞᱟᱹᱭᱟ ᱠᱟᱹᱴᱤᱡ ᱧᱚᱜᱚᱜᱼᱟ ᱵᱟᱝ? ᱴᱷᱤᱠᱚᱜ ᱛᱟᱢᱟ ᱨᱟᱥᱛᱟ᱾ ᱚᱱᱮ ᱚᱱᱟ ᱤᱭᱟᱹ ᱛᱮᱫ ᱫᱚᱢ ᱚᱪᱚᱜ ᱞᱮᱠᱷᱟᱱ ᱠᱩᱸᱰᱤ ᱛᱮᱫ ᱫᱚ ᱜᱮᱡᱮᱨ ᱪᱟᱵᱟᱜᱼᱟ᱾ ᱩᱰᱩᱠ ᱢᱮ ᱚᱱᱟ ᱫᱚ, ᱦᱟᱞᱟᱝ ᱩᱰᱩᱠ ᱢᱮ᱾ ᱚᱱᱟ ᱦᱳᱣᱟᱭᱤᱴ ᱣᱟᱞᱟ ᱠᱩᱸᱰᱤ, ᱚᱱᱮ ᱠᱚ᱾ ᱱᱚᱣᱟᱴᱟᱜ, ᱱᱚᱣᱟᱴᱟᱜ, ᱦᱮᱸ᱾ ᱜᱮᱡᱮᱨ ᱪᱟᱵᱟᱜᱼᱟ ᱵᱟᱠᱷᱟᱱ ᱚᱱᱟ ᱫᱚ᱾ ᱯᱨᱚᱠᱟᱥ ᱵᱟᱹᱵᱩ ᱠᱟᱱ ᱛᱟᱞᱮᱭᱟ ᱢᱟᱨᱟᱝ ᱠᱩᱠ᱾ ᱱᱤᱛᱚᱜ ᱨᱮᱢ ᱡᱩᱞᱟᱜ ᱠᱟᱱᱟ ᱜᱟᱝᱜᱟ ᱪᱟᱪᱩ, ᱟᱹᱭᱩᱵ ᱵᱮᱞᱟ᱾ ᱱᱚᱣᱟ ᱱᱚᱣᱟ ᱫᱚ ᱟᱸᱜᱽᱨᱟ ᱟᱸᱜᱽᱨᱟ᱾ क्या खेल रहे हो तुम लोग? उनो। उनो। खेलो, खेलो। चलो, तेरी टर्न। तू फेंक। तू। ᱢᱟᱱᱮ ᱫᱩᱲᱩᱵ ᱠᱟᱱᱟ᱾ ᱟᱨ ᱱᱚᱸᱰᱮ ᱫᱚ ᱵᱷᱚᱭᱮᱥ ᱳᱵᱷᱟᱨ ᱮᱢᱚᱜ ᱦᱩᱭ ᱠᱟᱱ ᱛᱤᱧᱟᱹ, ᱯᱩᱨᱟᱹ ᱢᱩᱨᱩᱠ ᱥᱮᱨᱮᱧ ᱠᱚ ᱟᱲᱟᱜ ᱠᱟᱜ ᱛᱟᱦᱮᱱᱟ, ᱚᱱᱟ ᱤᱭᱟᱹᱛᱮ᱾ ᱱᱚᱣᱟ ᱫᱚ ᱟᱹᱞᱩ ᱩᱰᱩᱝ ᱦᱩᱭᱩᱜ ᱠᱟᱱᱟ, ᱜᱟᱸᱜᱟ ᱵᱟᱹᱵᱩ ᱱᱚᱛᱮ ᱨᱮ ᱫᱟᱠᱟᱭ ᱟᱹᱲᱤᱭᱮᱫ ᱠᱟᱱᱟ, ᱤᱥᱤᱱᱮᱱ ᱛᱟᱞᱮᱭᱟ ᱫᱟᱠᱟ ᱦᱚᱸ, ᱩᱱᱠᱤᱱ ᱜᱤᱫᱽᱨᱟᱹ ᱫᱚ ᱜᱟᱛᱮ ᱵᱟᱲᱟᱜ ᱠᱟᱱᱟ ᱠᱤᱱ᱾ ᱟᱨ ᱛᱤᱦᱤᱧ ᱫᱚ ᱚᱱᱟ ᱥᱤᱠᱟ ᱣᱟᱞᱟ ᱯᱟᱯᱲ ᱡᱚᱢ ᱦᱩᱭᱩᱜᱼᱟ, ᱛᱚ ᱚᱱᱟ ᱤᱭᱟᱹ ᱛᱮᱠᱤᱱ ᱥᱤᱠᱟᱭᱮᱫ ᱠᱟᱱᱟ ᱱᱩᱠᱤᱱ ᱱᱚᱛᱮ ᱨᱮ᱾ पापड़ नहीं है। तो ये दोनों लोग ले रहे हैं, हाँ। अभी जाओ लेके आओ पापड़। ᱟᱨ ᱱᱚᱸᱰᱮ ᱫᱚ ᱵᱟᱹᱵᱩ ᱟᱡ ᱯᱟᱯᱟᱭ ᱯᱷᱳᱱ ᱠᱟᱫ ᱛᱮ ᱩᱱᱤ ᱜᱮ ᱵᱷᱤᱰᱤᱭᱳ ᱠᱚᱞ ᱨᱮᱧ ᱩᱫᱩᱜ ᱟᱭ ᱠᱟᱱᱟ ᱪᱮᱫ ᱠᱚᱞᱮ ᱪᱤᱠᱟᱹᱭᱮᱫ ᱠᱟᱱᱟ᱾ ᱩᱱᱤ ᱢᱟ ᱣᱟᱯᱟᱥ ᱨᱩᱣᱟᱹᱲ ᱱᱟᱭ ᱠᱟᱹᱢᱤ ᱥᱮᱫ, ᱛᱚ ᱚᱱᱟ ᱤᱭᱟᱹᱛᱮ ᱵᱟᱭ ᱦᱮᱡ ᱞᱮᱱᱟ ᱟᱞᱮ ᱥᱟᱶᱛᱮ᱾ ᱟᱨ ᱜᱤᱫᱽᱨᱟᱹ ᱫᱚ ᱫᱟᱠᱟ ᱡᱚᱢᱮᱢ ᱢᱮᱛᱟ ᱠᱚ ᱠᱷᱟᱡ ᱫᱚ ᱫᱟᱠᱟ ᱜᱮ ᱵᱟᱝ ᱨᱮᱸᱜᱮᱡ ᱠᱚᱣᱟ᱾ ᱱᱚᱸᱰᱮ ᱫᱚ ᱟᱨᱦᱚᱸ ᱱᱩᱠᱤᱱ ᱠᱤᱱ ᱵᱮᱱᱟᱣ ᱠᱟᱫᱟ ᱱᱤᱛᱚᱜ ᱫᱚ ᱯᱟᱯᱲ ᱨᱮᱭᱟᱜ ᱪᱩᱲᱤ, ᱚᱱᱟ ᱞᱟᱹᱜᱤᱫ ᱠᱚ ᱞᱟᱜᱟ ᱵᱟᱲᱟᱜ ᱠᱟᱱᱟ ᱱᱩᱠᱩ, ᱟᱹᱰᱤ ᱥᱤᱵᱤᱞ ᱠᱮᱫ ᱠᱚᱣᱟ᱾ ᱦᱟᱹᱱᱤ ᱯᱨᱚᱠᱟᱥ ᱫᱟᱫᱟᱭ ᱞᱟᱜᱟᱭᱮᱫ ᱠᱤᱱᱟ ᱱᱩᱠᱤᱱ᱾ ᱟᱨ ᱱᱤᱛᱚᱜ ᱫᱚ ᱱᱚᱜᱼᱚᱭ ᱫᱟᱠᱟ ᱤᱥᱤᱱ ᱮᱱᱟ, ᱛᱚ ᱚᱱᱟᱜᱮ ᱡᱚᱢ ᱦᱩᱭᱩᱜ ᱠᱟᱱᱟ᱾ ᱤᱧ ᱟᱹᱭᱠᱟᱹᱣᱮᱫ ᱛᱟᱦᱮᱸ ᱯᱩᱨᱟᱹ ᱦᱟᱸᱜ ᱞᱮᱴᱚᱜᱼᱟ ᱞᱮ, ᱯᱟᱨ ᱮᱠᱫᱚᱢ ᱴᱟᱭᱤᱢᱞᱤ ᱫᱟᱠᱟ ᱦᱚᱸ ᱤᱥᱤᱱ ᱮᱱᱟ᱾ ᱡᱟᱫᱟ ᱦᱟᱱᱟ ᱱᱚᱣᱟ ᱵᱟᱞᱮ ᱤᱥᱤᱱ ᱞᱮᱫ ᱛᱮ, ᱢᱚᱛᱞᱚᱵ ᱟᱹᱰᱤ ᱩᱥᱟᱹᱨᱟ ᱜᱮ ᱥᱟᱹᱛ ᱜᱚᱫ ᱮᱱ ᱛᱟᱞᱮᱭᱟ᱾ ᱟᱨ ᱱᱚᱜᱼᱚᱭ ᱱᱤᱛᱚᱜ ᱫᱚ ᱚᱱᱟ ᱜᱮᱞᱮ ᱡᱚᱢᱮᱫ ᱠᱟᱱᱟ, ᱥᱤᱵᱤᱞ ᱥᱤᱵᱤᱞ᱾ ᱱᱚᱜᱼᱚᱭ᱾ ᱛᱤᱱᱟᱹᱜ ᱥᱤᱵᱤᱞ ᱧᱮᱞᱚᱜ ᱠᱟᱱ ᱛᱟᱞᱮᱭᱟ᱾ ᱱᱚᱜᱼᱚᱭ ᱱᱤᱭᱟᱹ ᱫᱚ ᱨᱚᱥᱜᱩᱞᱞᱟ᱾ ᱟᱢ ᱫᱚ ᱫᱤᱫᱤ ᱚᱠᱟᱴᱟᱜ? ᱤᱧ ᱫᱚ ᱛᱟᱭᱚᱢ ᱛᱮ᱾ नहीं चल रहा है अभी, यहाँ पिकनिक का बात चल रही है। ᱡᱤᱞ ᱠᱷᱟ ᱯᱟ ᱨᱮ ᱵᱟᱹᱵᱩ᱾ ᱫᱚ᱾ ᱵᱮᱨᱮᱫ ᱫᱟᱲᱮᱭᱟᱜ ᱠᱟᱱᱟ ᱥᱮ ᱵᱟᱝ ᱵᱮᱴᱟ? ᱪᱮᱠᱟ ᱵᱟᱭ ᱪᱟᱵᱟ ᱫᱟᱲᱮᱭᱟᱫᱟ? ᱠᱟᱞᱮᱡᱤ ᱵᱟᱭ ᱪᱟᱵᱟ ᱫᱟᱲᱮᱭᱟᱜ ᱠᱟᱱᱟ᱾ ᱟᱨ ᱱᱚᱜᱼᱚᱭ ᱤᱧᱟᱹᱜ ᱫᱟᱠᱟ ᱦᱚᱸ ᱛᱚ ᱱᱤᱛᱚᱜ ᱫᱚ ᱡᱚᱢᱟᱞᱮ ᱟᱞᱮ ᱦᱚᱸ᱾ ᱟᱨ ᱫᱤᱫᱤ ᱠᱩᱲᱤ ᱫᱚ ᱦᱚᱴᱚᱜ ᱠᱚ ᱵᱟᱭ ᱡᱚᱢ ᱛᱟᱞᱮᱭᱟ, ᱠᱩᱸᱰᱤ ᱠᱚ ᱵᱟᱭ ᱡᱚᱢᱟ, ᱟᱫᱚ ᱚᱱᱟᱛᱮ ᱵᱟᱪᱷᱟᱣ ᱫᱟ᱾ ᱟᱨ ᱪᱮᱫ ᱞᱮᱠᱟ? ᱟᱹᱰᱤ ᱥᱤᱵᱤᱞᱮ ᱵᱮᱱᱟᱣ ᱠᱟᱫᱟ ᱯᱨᱚᱠᱟᱥ ᱵᱟᱹᱵᱩ᱾ ᱟᱹᱰᱤ ᱥᱤᱵᱤᱞ? ᱯᱩᱨᱟᱹ ᱢᱚᱡᱽ ᱮᱠᱫᱚᱢ᱾ तुम तो चिकन भी नहीं खत्म किया रे। खाना भी तो नहीं खाया बेटा तुम तो। पेट भर गया? ᱫᱮᱱ ᱚᱠᱚᱭ ᱠᱚ ᱯᱷᱳᱴᱳ ᱯᱮᱭᱟ? ᱦᱩᱭᱱᱟ᱾ नहीं। आज हम लोग देसी मुर्गा बनाए हैं। ᱱᱤᱛᱚᱜ ᱫᱚ ᱵᱟᱹᱭ ᱵᱟᱹᱭ ᱛᱮ ᱥᱟᱢᱴᱟᱣ ᱴᱷᱤᱠ ᱠᱟᱜᱼᱟ ᱞᱮ, ᱤᱱᱟᱹ ᱵᱟᱫ ᱞᱮ ᱫᱟᱬᱟ ᱵᱟᱲᱟᱭᱟ ᱦᱟᱸᱜ᱾ ᱤᱱᱟᱹ ᱵᱟᱫ ᱟᱫᱚ ᱪᱟᱞᱟᱜ ᱦᱩᱭᱩᱜᱼᱟ᱾ ᱤᱱᱟᱹᱜ ᱛᱮᱜᱮ ᱟᱹᱭᱩᱵᱟ᱾ ᱱᱤᱛᱚᱜ 3 ᱵᱟᱡᱮ ᱞᱮᱱᱠᱷᱟᱱ ᱜᱮ ᱪᱷᱳᱲ ᱫᱮᱛᱟ ᱦᱮ ᱱᱟ, ᱯᱟᱨ ᱟᱞᱮ ᱫᱚ ᱦᱟᱱᱮ ᱞᱮ, ᱟᱞᱮᱭᱟᱜ ᱠᱟᱪᱨᱟ ᱫᱚᱞᱮ ᱡᱩᱞ ᱦᱚᱴᱚᱣᱟᱜ ᱠᱟᱱᱟ᱾ ᱚᱱᱛᱮ ᱨᱮ ᱦᱚᱲᱟᱜ ᱞᱮ ᱡᱩᱞ ᱠᱟᱫᱟ, ᱱᱤᱛᱚᱜ ᱫᱚ ᱟᱞᱮᱭᱟᱜ ᱞᱮ ᱡᱩᱞᱮᱫ ᱠᱟᱱᱟ᱾ ᱟᱨ ᱟᱢ ᱫᱚ ᱪᱮᱫ ᱮᱢ ᱪᱤᱠᱟᱹᱭᱮᱫᱟ ᱜᱤᱫᱟᱹ? ᱟᱨ ᱫᱤᱫᱤ? ᱪᱮᱫ ᱪᱚ ᱠᱚᱭᱚᱜ ᱟᱠᱟᱫ, ᱱᱩᱭ ᱢᱟ ᱨᱚᱲ ᱦᱚᱸ ᱵᱟᱭ ᱨᱚᱲᱮᱫ᱾ ᱦᱮᱸ ᱵᱟᱹᱵᱩ? ᱪᱤᱠᱟᱹᱭᱮᱱᱟᱢ? एक बार आपका फोन लो ना। ᱤᱧᱟᱹᱜ ᱯᱷᱳᱱ ᱚᱠᱟ ᱥᱮᱫ ᱪᱚ? ᱚᱱᱛᱮ ᱨᱮ ᱜᱤᱫᱽᱨᱟᱹ ᱵᱚᱞ ᱠᱚ ᱜᱟᱛᱮᱜ ᱠᱟᱱᱟ, ᱩᱱᱠᱩ ᱠᱚ ᱦᱮᱡ ᱠᱟᱱᱟ, ᱩᱱᱠᱩ ᱜᱤᱫᱽᱨᱟᱹ ᱵᱚᱞ ᱠᱚ ᱟᱹᱜᱩ ᱛᱚᱨᱟ ᱠᱟᱜᱼᱟ᱾ ᱟᱞᱮ ᱢᱟᱠᱤᱱ ᱟᱹᱜᱩ ᱞᱮᱫ ᱜᱮᱭᱟ ᱜᱟᱛᱮᱜ, ᱚᱱᱟ ᱦᱚᱸᱠᱤᱱ ᱨᱟᱹᱯᱩᱫ ᱜᱚᱫ ᱠᱟᱫᱟ ᱚᱠᱟ ᱥᱮᱫ ᱪᱚ᱾ ᱟᱨ ᱥᱮᱨᱮᱧ ᱞᱟᱜᱟᱣ ᱨᱮ ᱚᱠᱟ ᱞᱮᱠᱟ ᱠᱚ ᱞᱟᱜᱟᱣ ᱟᱠᱟᱱ ᱛᱟᱞᱮᱭᱟ ᱩᱱᱠᱩ᱾ ᱵᱷᱟᱜᱮ ᱚᱱᱮ ᱚᱱᱠᱟ ᱡᱚᱛᱚ ᱦᱚᱲ ᱠᱚ ᱡᱩᱞ ᱪᱟᱵᱟ ᱞᱮᱠᱷᱟᱱ ᱫᱚ ᱵᱟᱝ, ᱚᱦᱚ ᱠᱟᱪᱨᱟ ᱠᱚᱜᱼᱟ, ᱢᱟᱱᱮ ᱜᱚᱴᱟ ᱫᱚ ᱯᱩᱸᱰ ᱜᱮ ᱧᱮᱞᱚᱜ ᱠᱟᱱᱟ᱾ ᱯᱷᱳᱴᱳ ᱨᱮᱱᱟᱜ ᱞᱟᱭᱤᱠ ᱵᱟᱝ ᱦᱮᱡ ᱞᱮᱱᱟ᱾ ᱢᱚᱡᱽ ᱵᱟᱝ ᱦᱮᱡ ᱞᱮᱱᱟ ᱵᱚᱞᱮ᱾ ᱵᱟᱹᱵᱩ ᱦᱚᱸᱭ ᱡᱩᱞᱮᱫ ᱠᱟᱱᱟ ᱱᱤᱭᱟᱹ ᱮᱱᱛᱮ ᱨᱮ᱾ अरे उधर का भी जला दो, किसी और का है वो, उसको भी जला दो। ᱟᱨ ᱱᱤᱛᱚᱜ ᱫᱚ ᱡᱚᱛᱚ ᱥᱟᱹᱛ ᱵᱟᱲᱟ ᱠᱟᱛᱮ ᱰᱮᱠᱪᱤ ᱥᱟᱯᱷᱟ ᱱᱩᱠᱤᱱ ᱠᱩᱲᱤ ᱠᱤᱱ ᱟᱹᱜᱩ ᱟᱠᱟᱫᱟ, ᱛᱚ ᱚᱱᱛᱮ ᱜᱤᱧ ᱦᱮᱡ ᱮᱱᱟ ᱤᱧ ᱦᱚᱸ᱾ ᱦᱟᱸᱰᱮ ᱞᱮ ᱥᱟᱶᱦᱟ ᱥᱟᱹᱛ ᱠᱮᱫᱟ᱾ ᱛᱤᱦᱤᱧ ᱫᱚ ᱦᱮᱸᱫᱮ ᱴᱩᱠᱩᱡ ᱥᱟᱯᱷᱟᱭ ᱦᱩᱭᱩᱜ ᱛᱟᱹᱠᱤᱱᱟ᱾ ᱟᱨ ᱱᱤᱛᱚᱜ ᱫᱚ ᱵᱟᱹᱵᱩ ᱫᱚ ᱟᱨ ᱵᱟᱥ ᱦᱮᱸ ᱱᱤᱭᱟᱹ ᱜᱮ ᱜᱟᱞᱟᱛ ᱠᱚ ᱠᱟᱹᱢᱤᱭᱮᱫ ᱠᱟᱱᱟ᱾ ᱦᱚᱲ ᱯᱤᱠᱱᱤᱠ ᱦᱚᱸ ᱠᱚ ᱦᱤᱡᱩᱜ ᱠᱟᱱᱟ, ᱟᱨ ᱮᱱᱛᱮᱫ ᱪᱮᱫᱟᱜ ᱫᱚ ᱵᱟᱠᱚ ᱤᱭᱟᱹ ᱦᱚᱴᱚ ᱠᱟᱜ ᱠᱟᱱᱟ? ᱟᱹᱰᱤ ᱠᱷᱟᱨᱟᱯ ᱵᱚᱞᱮ, ᱚᱱᱠᱟ ᱠᱟᱪᱨᱟ ᱠᱚ ᱤᱭᱟᱹ ᱦᱚᱴᱚ ᱠᱟᱜ ᱠᱟᱱᱟ᱾ ᱦᱮᱸ, ᱱᱮ ᱦᱚᱲ ᱟᱞᱮ ᱛᱤᱱᱟᱹᱜ ᱯᱟᱠᱟ ᱞᱮ ᱡᱮᱨᱮᱫ ᱠᱮᱫᱟ, ᱚᱱᱠᱟ ᱜᱮ ᱡᱮᱨᱮᱫ ᱡᱟᱹᱨᱩᱲ ᱠᱟᱱᱟ ᱥᱟᱱᱟᱢ ᱦᱚᱲ ᱜᱮ᱾ ᱟᱨ ᱱᱩᱭ ᱠᱚᱲᱟ ᱫᱚ ᱟᱹᱰᱤ ᱢᱚᱡᱽ ᱟᱹᱭᱠᱟᱹᱜ ᱠᱟᱱ ᱛᱟᱞᱮᱭᱟ ᱫᱟᱜ ᱨᱮᱜᱮ᱾ ᱦᱟᱥᱟ ᱛᱮ ᱜᱷᱟᱥᱟᱣ ᱢᱮ᱾ ᱥᱩᱠᱨᱤ ᱡᱤᱞ ᱢᱮᱞᱟ ᱵᱟᱹᱵᱩ ᱠᱚ᱾ ᱚᱠᱟᱨᱮ ᱥᱩᱠᱨᱤ ᱡᱤᱞ? ᱮᱛᱮ ᱱᱤᱨᱟᱹ ᱦᱚᱸ ᱚᱱᱟ ᱫᱟᱜ ᱯᱷᱮᱰ ᱫᱷᱟᱹᱵᱤᱡ ᱠᱟᱪᱨᱟ ᱠᱚ ᱟᱹᱜᱩᱭᱮᱫᱟ᱾ ᱫᱟᱜ ᱨᱮᱠᱤᱱ ᱜᱟᱛᱮᱜ ᱠᱟᱱᱟ ᱱᱤᱛᱚᱜ ᱫᱚ, ᱡᱚᱢ ᱥᱟᱹᱛ ᱵᱟᱲᱟ ᱠᱟᱛᱮ᱾ ᱱᱩᱭ ᱠᱩᱲᱤ ᱫᱚ ᱪᱮᱫ ᱮ ᱪᱤᱠᱟᱹᱭᱮᱫ ᱠᱟᱱᱟ ᱚᱱᱛᱮ ᱨᱮ? ᱪᱮᱫ ᱮᱢ ᱪᱤᱠᱟᱹᱭᱮᱫᱟ ᱫᱤᱫᱤ? यहाँ पर साफ पानी है। Look guys, look guys, साफ पानी। बारिश करवा रहे बाबू। हम ना दो छोटा पत्थर छुपा दिए हैं। हाँ, और अगले साल आके फिर ढूंढेगा बाबू यहाँ पर। देखो मम्मी, रास्ता दो, हम कैमरा पकड़ के रास्ता दिखाते हैं। ना, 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 मत दिखा। देखो, यहाँ से वो गड्ढा से, अरे, सीधा, सीधा जाते हैं। ᱵᱟᱪᱷᱟ ᱫᱚ ᱜᱤᱫᱽᱨᱟᱹ ᱫᱚ ᱪᱮᱫ ᱮ ᱵᱩᱡᱮᱫ ᱠᱟᱱ ᱛᱤᱧᱟᱹ, ᱱᱚᱣᱟ ᱫᱚ ᱟᱜᱽᱞᱮ ᱥᱟᱞ ᱫᱚ ᱛᱤᱱᱟᱹᱜ ᱟᱨᱦᱚᱸ ᱱᱚᱣᱟ ᱨᱮ ᱵᱚᱫᱚᱞ ᱦᱤᱡᱩᱜᱼᱟ᱾ आ जा तुम दोनों, आ। और यहाँ पे आपको दो पत्थर मिल जाएगा। आ जाओ, आ जाओ। वाला पत्थर। आओ। नॉर्मल पत्थर। देखिए गाइस, इतना साफ पानी। ᱟᱨ ᱚᱱᱟ ᱠᱚᱨᱮ ᱫᱟᱨᱮ ᱦᱚᱸ ᱦᱮᱱᱟᱜ ᱛᱮ ᱥᱮ ᱢᱚᱡᱽ ᱜᱮ ᱵᱩᱡᱷᱟᱹᱜ ᱠᱟᱱᱟ ᱱᱚᱛᱮ᱾ ᱞᱚᱥᱚᱫ ᱦᱮᱸ᱾ ᱫᱟᱨᱮ ᱥᱮᱫ ᱵᱚᱱ ᱪᱟᱞᱟᱜᱼᱟ, ᱫᱟᱨᱮ ᱥᱮᱫ᱾ ᱫᱟᱨᱮ ᱥᱮᱫ ᱵᱟᱝ, ᱚᱸᱰᱮ ᱫᱷᱤᱨᱤ ᱠᱷᱚᱡ ᱵᱚᱱ ᱪᱟᱞᱟᱜᱼᱟ, ᱚᱱᱟ ᱫᱟᱨᱮ ᱥᱮᱫ᱾ ᱚᱠᱟᱴᱟᱜ ᱫᱷᱤᱨᱤ? ᱚᱱᱮ᱾ ᱚᱸᱰᱮ ᱪᱤᱠᱟᱢ ᱪᱟᱞᱟᱜᱼᱟ? ᱫᱮᱞᱟ ᱛᱮ ᱦᱟᱸᱜ ᱵᱚᱱ ᱪᱟᱞᱟᱜᱼᱟ᱾ ᱤᱧ ᱫᱚ ᱵᱟᱝ᱾ ᱱᱩᱠᱤᱱ ᱠᱚᱲᱟ ᱠᱤᱱ ᱵᱚᱞᱚ ᱟᱠᱟᱱ ᱛᱟᱞᱮᱭᱟ᱾ ᱤᱧ ᱦᱚᱸ ᱚᱱᱟᱛᱮ᱾ ओ, चप्पल तुम्हारा ये हो जाएगा। ᱯᱩᱨᱟᱹ ᱨᱟᱵᱟᱝ ᱟᱹᱭᱠᱟᱹᱜ ᱠᱟᱱᱟ᱾ ᱟᱹᱰᱤ ᱢᱚᱡᱽ ᱜᱤᱧ ᱟᱹᱭᱠᱟᱹᱣᱮᱫ ᱠᱟᱱᱟ ᱱᱩᱠᱤᱱ᱾ ᱟᱨ ᱦᱟᱱᱛᱮ ᱠᱷᱚᱡ ᱜᱮ ᱪᱟᱸᱫᱚ ᱤᱭᱟᱹᱜ ᱠᱟᱱᱟ ᱥᱮ᱾ ᱢᱟ, ᱢᱟ, ᱱᱤᱭᱟᱹ ᱪᱟᱯᱟᱜ᱾ ᱟᱢ ᱜᱚᱜᱚᱢ ᱪᱟᱯᱟᱜ ᱡᱟᱹᱥᱛᱤᱭᱟ ᱥᱮ ᱵᱟᱝ? ᱦᱟᱛ ᱦᱮᱡ ᱪᱚᱱ᱾ ᱮᱱᱮᱡ ᱠᱟᱱ ᱛᱤᱧᱟᱹᱭ ᱠᱚᱲᱟ᱾ बहुत ठंडा लग रहा है बेटा। ᱚᱠᱚᱭ ᱦᱚᱸ ᱵᱟᱠᱚ ᱵᱚᱞᱚᱜ ᱠᱟᱱᱟ ᱱᱩᱠᱩ ᱫᱚ᱾ ᱤᱧ ᱫᱚ ᱟᱫᱚᱧ ᱢᱮᱱᱫᱟ ᱜᱤᱫᱽᱨᱟᱹ ᱤᱭᱟᱹᱛᱮ ᱦᱟᱯᱮᱧ ᱵᱚᱞᱚ ᱞᱮᱱ ᱜᱮ, ᱪᱷᱟ ᱨᱟᱹᱥᱠᱟᱹ ᱟᱠᱟᱱ ᱠᱤᱱ ᱠᱷᱟᱡ᱾ ᱠᱤᱱ᱾ ᱢᱟ ᱫᱩᱲᱩᱵ ᱵᱮᱱ, ᱢᱟᱧ ᱯᱷᱳᱴᱳ ᱵᱮᱱᱟ᱾ ᱥᱩᱨ ᱠᱷᱚᱡ᱾ चलो, चलो, कूदो। डांस करेगा तब तो। उस साइड मत जंप करना, हाँ, उस साइड ज्यादा पानी है। ᱟᱨ ᱱᱤᱛᱚᱜ ᱫᱚ ᱢᱚᱸᱰᱷᱟᱭ ᱱᱟᱞᱮ ᱯᱤᱠᱱᱤᱠ ᱪᱟᱵᱟ ᱠᱟᱛᱮ, ᱱᱩᱠᱩ ᱜᱤᱫᱽᱨᱟᱹ ᱫᱚ ᱛᱟᱭᱱᱚᱢ ᱨᱮ ᱩᱱᱠᱩ᱾ हो गया पूरा ये। क्या हो गया? चपटा हो गया? नहीं अट रहा है? नहीं अट रहे। ऑल्टो वाला। अब भैया खा के मोटा हो गया। ᱟᱨ ᱱᱤᱛᱚᱜ ᱫᱚ ᱯᱤᱠᱱᱤᱠ ᱢᱩᱪᱟᱹᱫ ᱮᱱ ᱛᱟᱞᱮᱭᱟ, ᱛᱚ ᱨᱩᱣᱟᱹᱲ ᱠᱟᱱᱟᱞᱮ᱾ ᱟᱨ ᱱᱩᱠᱩ ᱠᱚᱲᱟ ᱫᱚ ᱛᱟᱭᱱᱚᱢ ᱞᱮ ᱫᱩᱲᱩᱵ ᱠᱟᱜ ᱠᱚᱣᱟ, ᱟᱨ ᱟᱞᱮ ᱱᱚᱸᱰᱮ ᱫᱚ ᱯᱮ ᱦᱚᱲ, ᱟᱨ ᱦᱟᱱᱠᱤᱱ ᱠᱩᱲᱤ ᱫᱚ ᱟᱨᱦᱚᱸ ᱞᱟᱦᱟ ᱨᱮ᱾ ᱛᱚ ᱟᱨ ᱪᱚᱞᱚ, ᱱᱤᱭᱟᱹ ᱵᱞᱚᱜ ᱦᱚᱸᱛᱚ ᱱᱤᱝᱠᱟᱹ ᱜᱮ ᱢᱩᱪᱟᱹᱫ ᱦᱩᱭᱩᱜ ᱠᱟᱱᱟ᱾ ᱠᱩᱥᱤᱭᱟᱜ ᱠᱷᱟᱱ ᱫᱚᱯᱮ ᱞᱟᱭᱤᱠ, ᱥᱟᱵᱥᱠᱨᱟᱭᱤᱵ, ᱠᱚᱢᱮᱱᱴᱥ ᱯᱮ᱾